ᱥᱟᱱᱟᱢ ᱠᱚᱜᱮ ᱡᱚᱦᱟᱨ᱾ ᱛᱮᱦᱮᱧ ᱵᱟᱠᱷᱮᱬ ᱯᱩᱛᱷᱤ ᱠᱷᱚᱱ ᱟᱨ ᱵᱟᱨᱭᱟ ᱯᱮᱭᱟ ᱜᱟᱱ ᱵᱟᱠᱷᱮᱬ ᱵᱚᱱ ᱧᱮᱞᱟ᱾ ᱱᱚᱣᱟ ᱵᱟᱠᱷᱮᱬ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫᱼᱟ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱚᱥ ᱨᱮᱦᱚᱸ ᱢᱮᱱᱟᱜ ᱟᱠᱟᱫ ᱠᱷᱟᱹᱛᱤᱨ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱥᱚᱫᱚᱨ ᱟᱵᱚ ᱠᱟᱱᱟ᱾ ᱫᱮᱞᱟ ᱮᱱᱠᱷᱟᱱ ᱛᱮᱦᱮᱧ ᱱᱚᱣᱟ ᱵᱟᱠᱷᱮᱬ ᱯᱩᱛᱷᱤ ᱠᱷᱚᱱ ᱯᱮᱭᱟ ᱵᱟᱠᱷᱮᱬ ᱵᱚᱱ ᱧᱮᱞᱟ᱾ ᱚᱱᱟ ᱠᱚᱫᱚ ᱦᱩᱭᱩᱜ ᱠᱟᱱᱟ ᱪᱷᱟᱹᱴᱭᱟᱹᱨ ᱱᱤᱢ ᱫᱟᱜ ᱢᱟᱹᱰᱤ ᱟᱨ ᱦᱟᱺᱰᱤ ᱵᱚᱸᱜᱟ ᱡᱚᱠᱷᱮᱡ, ᱟᱨ ᱵᱟᱯᱞᱟ ᱦᱟᱺᱰᱤ ᱵᱚᱸᱜᱟ ᱡᱚᱠᱷᱮᱡ, ᱤᱱᱟᱹ ᱛᱟᱭᱚᱢ ᱠᱩᱲᱤ ᱵᱤᱫᱟᱹᱭᱮ ᱡᱚᱠᱷᱮᱡ᱾ ᱱᱚᱣᱟ ᱯᱮᱭᱟ ᱵᱟᱠᱷᱮᱬ ᱛᱮᱦᱮᱧ ᱱᱚᱰᱮ ᱵᱚᱱ ᱯᱟᱲᱦᱟᱣ ᱥᱟᱸᱜᱮᱭᱟ᱾ ᱮᱛᱚᱦᱚᱵ ᱨᱮᱵᱚᱱ ᱧᱮᱞᱟ ᱪᱷᱟᱹᱴᱭᱟᱹᱨ ᱱᱤᱢ ᱫᱟᱜ ᱢᱟᱹᱰᱤ ᱟᱨ ᱦᱟᱺᱰᱤ ᱵᱚᱸᱜᱟ᱾ ᱱᱚᱣᱟ ᱨᱮ ᱚᱞ ᱟᱠᱟᱱᱟ, ᱡᱚᱦᱟᱨ ᱜᱚᱸᱥᱟᱭ ᱢᱟᱨᱟᱝ ᱵᱩᱨᱩ, ᱱᱮ ᱮᱱᱫᱚ ᱪᱷᱟᱹᱴᱭᱟᱹᱨ ᱧᱩᱛᱩᱢ ᱛᱮ ᱱᱤᱢ ᱫᱟᱜ ᱢᱟᱹᱰᱤ ᱞᱮ ᱮᱢᱟᱢ ᱠᱟᱱ ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱮ ᱛᱮᱞᱟ ᱠᱮᱭᱟᱢ᱾ ᱫᱮ ᱮᱱᱫᱚ ᱱᱤ ᱜᱮᱞᱮ ᱱᱤ ᱵᱟᱞᱮ ᱦᱟᱨᱟ ᱠᱚᱜ ᱵᱩᱨᱩ ᱠᱚᱜ ᱢᱟᱭ, ᱨᱩᱛ ᱯᱟᱹᱰᱩ ᱦᱮᱸᱥᱮᱞ ᱯᱟᱹᱰᱩ ᱟᱹᱰᱷᱟᱹᱨᱩ ᱵᱟᱹᱰᱷᱟᱹᱨᱩ ᱠᱚᱜ ᱢᱟᱭ, ᱟᱯᱮ ᱦᱚᱸ ᱱᱟᱭ ᱵᱟᱲᱮ ᱱᱟᱯᱟᱭ ᱵᱟᱲᱮ ᱫᱤᱲ ᱟᱠᱟᱱ ᱫᱟᱹᱦᱤᱱ ᱟᱠᱟᱱ ᱛᱟᱦᱮᱸ ᱠᱚᱜ ᱯᱮ᱾ ᱡᱚᱦᱟᱨ᱾ ᱦᱟᱺᱰᱤ ᱵᱚᱸᱜᱟ ᱨᱮᱦᱚᱸ ᱤᱱᱠᱟᱹ ᱜᱮᱠᱚ ᱵᱟᱠᱷᱮᱬᱟ᱾ ᱤᱱᱟᱹ ᱛᱟᱭᱚᱢ ᱵᱚᱱ ᱧᱮᱞᱟ ᱵᱟᱯᱞᱟ ᱦᱟᱺᱰᱤ ᱵᱚᱸᱜᱟ ᱡᱚᱠᱷᱮᱡ ᱚᱠᱟ ᱞᱮᱠᱟ ᱠᱚ ᱵᱟᱠᱷᱮᱬᱟ, ᱚᱱᱟ ᱫᱚ ᱦᱩᱭᱩᱜ ᱠᱟᱱᱟ ᱤᱛᱩᱫ ᱥᱤᱸᱫᱩᱨ ᱢᱟᱲᱟᱝ ᱨᱮ᱾ ᱡᱚᱦᱟᱨ ᱜᱚᱸᱥᱟᱭ ᱢᱟᱨᱟᱝ ᱵᱩᱨᱩ, ᱱᱮ ᱮᱱᱫᱚ ᱵᱟᱯᱞᱟ ᱤᱛᱩᱫ ᱥᱤᱸᱫᱩᱨ ᱧᱩᱛᱩᱢ ᱛᱮ ᱡᱟᱨ ᱫᱟᱜ ᱛᱟᱯᱟᱝ ᱫᱟᱜ ᱞᱮ ᱮᱢᱟᱢ ᱠᱟᱱ ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱟᱢ᱾ ᱫᱮ ᱮᱱᱫᱚ ᱱᱩᱠᱤᱱ ᱠᱤᱱ ᱵᱟᱦᱟ ᱥᱤᱸᱫᱩᱨᱚᱜᱼᱟ ᱠᱤᱱ, ᱥᱟᱨ ᱟᱹᱠᱤᱱ ᱥᱟᱹᱜᱩᱱ ᱟᱹᱠᱤᱱᱟᱢ᱾ ᱦᱟᱲᱟᱜ ᱠᱚ ᱵᱚᱪᱚᱜ ᱠᱚ ᱟᱞᱚᱢ ᱞᱟᱜᱟᱣ ᱚᱪᱚ ᱵᱟᱡᱟᱣ ᱚᱪᱚᱭᱟ᱾ ᱱᱟᱭᱛᱮ ᱱᱟᱯᱟᱭ ᱛᱮᱠᱤᱱ ᱦᱮᱣᱮ ᱡᱚᱝ ᱦᱚᱯᱚᱱ ᱡᱚᱝ ᱢᱟ᱾ ᱨᱩᱛ ᱯᱟᱹᱰᱩ ᱦᱮᱸᱥᱮᱞ ᱯᱟᱹᱰᱩ ᱟᱹᱰᱷᱟᱹᱨᱩ ᱵᱟᱹᱰᱷᱟᱹᱨᱩ ᱠᱚᱜ ᱢᱟᱹᱠᱤᱱ᱾ ᱟᱯᱮ ᱦᱚᱸ ᱱᱟᱭ ᱵᱟᱲᱮ ᱱᱟᱯᱟᱭ ᱵᱟᱲᱮ ᱫᱤᱲ ᱟᱠᱟᱱ ᱫᱟᱹᱦᱤᱱ ᱟᱠᱟᱱ ᱛᱟᱦᱮᱸ ᱠᱚᱜ ᱯᱮ᱾ ᱡᱚᱦᱟᱨ᱾ ᱤᱱᱟᱹ ᱛᱟᱭᱚᱢ ᱟᱨ ᱢᱤᱫᱴᱟᱝ ᱵᱟᱠᱷᱮᱬ ᱵᱚᱱ ᱧᱮᱞᱟ, ᱚᱱᱟ ᱫᱚ ᱦᱩᱭᱩᱜ ᱠᱟᱱᱟ ᱵᱟᱯᱞᱟ ᱠᱟᱛᱮ ᱠᱩᱲᱤ ᱠᱚ ᱵᱤᱫᱟᱹᱭ ᱡᱚᱠᱷᱮᱡ, ᱡᱟᱦᱟᱸ ᱫᱚ ᱟᱹᱛᱩ ᱵᱟᱦᱨᱮ ᱨᱮ ᱦᱟᱺᱰᱤ ᱠᱚ ᱵᱚᱸᱜᱟᱭᱟ, ᱚᱱᱟ ᱨᱮᱱᱟᱜ ᱵᱟᱠᱷᱮᱬ᱾ ᱡᱚᱦᱟᱨ ᱜᱚᱸᱥᱟᱭ ᱢᱟᱹᱡᱷᱤ ᱦᱟᱲᱟᱢ, ᱱᱮ ᱮᱱᱫᱚ ᱦᱚᱯᱚᱱ ᱮᱨᱟ ᱵᱤᱫᱟᱹᱭᱮ ᱠᱟᱱ ᱧᱩᱛᱩᱢ ᱛᱮ ᱵᱚᱰᱮ ᱫᱟᱜ ᱵᱚᱰᱚᱡ ᱫᱟᱜ ᱞᱟᱜᱟᱜ ᱜᱮ ᱞᱚᱲᱟᱜ ᱜᱮ, ᱚᱱᱟ ᱜᱮᱞᱮ ᱮᱢᱟᱢ ᱠᱟᱱ ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱛᱮ ᱞᱟᱜᱟᱜ ᱟᱢ᱾ ᱫᱮ ᱮᱱᱫᱚ ᱟᱹᱠᱤᱱ ᱜᱮ ᱟᱹᱠᱤᱱ ᱡᱩᱨᱤ ᱡᱚᱛᱟ ᱠᱤᱱ ᱛᱟᱦᱮᱸ ᱠᱚᱜ ᱢᱟ᱾ ᱦᱤᱡᱩᱜ ᱟᱹᱠᱤᱱ ᱥᱮᱱᱚᱜ ᱟᱹᱠᱤᱱ, ᱛᱚᱦᱚᱫ ᱟᱞᱚ, ᱦᱟᱲᱟᱜ ᱟᱞᱚ, ᱴᱟᱴᱠᱟ ᱟᱞᱚ, ᱵᱷᱤᱞᱠᱤ ᱟᱞᱚ, ᱱᱟᱭ ᱵᱟᱲᱮ ᱱᱟᱯᱟᱭ ᱵᱟᱲᱮ ᱚᱲᱟᱜ ᱡᱚᱝ ᱫᱩᱣᱟᱹᱨ ᱡᱚᱝ ᱢᱟᱹᱠᱤᱱ᱾ ᱟᱯᱮ ᱦᱚᱸ ᱱᱟᱭ ᱵᱟᱲᱮ ᱱᱟᱯᱟᱭ ᱵᱟᱲᱮ ᱫᱤᱲ ᱟᱠᱟᱱ ᱫᱟᱹᱦᱤᱱ ᱟᱠᱟᱱ ᱛᱟᱦᱮᱸ ᱠᱚᱜ ᱯᱮ᱾ ᱡᱚᱦᱟᱨ᱾ ᱱᱚᱜᱼᱚᱭ ᱱᱚᱝᱠᱟ ᱛᱮᱦᱮᱧ ᱱᱚᱰᱮ ᱵᱟᱠᱷᱮᱬ ᱯᱩᱛᱷᱤ ᱠᱷᱚᱱ ᱯᱮᱭᱟ ᱵᱟᱠᱷᱮᱬ ᱵᱷᱮᱜᱟᱨ ᱵᱷᱮᱜᱟᱨᱟᱜ ᱵᱚᱱ ᱧᱮᱞ ᱥᱟᱸᱜᱮ ᱠᱮᱜᱼᱟ᱾ ᱡᱟᱦᱟᱸᱭ ᱠᱚ ᱱᱚᱣᱟ ᱤᱧᱟᱹᱜ ᱵᱷᱤᱰᱤᱭᱳ ᱠᱚ ᱧᱮᱞ ᱠᱟᱛᱮ ᱟᱯᱮ ᱯᱟᱲᱦᱟᱣ ᱨᱮ ᱜᱚᱲᱚ ᱯᱮ ᱦᱟᱛᱟᱣ ᱡᱚᱝ ᱠᱟᱱᱟ, ᱚᱱᱠᱟᱜᱮ ᱟᱯᱮ ᱞᱮᱠᱟ ᱟᱨᱚ ᱮᱴᱟᱜ ᱯᱟᱹᱴᱷᱩᱣᱟᱹ ᱠᱚ ᱜᱚᱲᱚ ᱠᱚ ᱧᱟᱢ ᱢᱟ, ᱚᱱᱟ ᱞᱟᱹᱜᱤᱫ ᱛᱮ ᱱᱚᱣᱟ ᱵᱷᱤᱰᱤᱭᱳ ᱠᱚ ᱥᱮᱭᱟᱨ ᱠᱟᱜ ᱛᱟᱵᱚ ᱯᱮ᱾ ᱟᱨ ᱡᱟᱦᱟᱱᱟᱜ ᱠᱚ ᱡᱩᱫᱤ ᱠᱚᱢᱮᱱᱴ ᱥᱟᱱᱟ ᱯᱮᱭᱟ, ᱚᱱᱟ ᱠᱚᱢᱮᱱᱴ ᱵᱚᱠᱥ ᱨᱮ ᱚᱞ ᱠᱟᱛᱮ ᱯᱮ ᱠᱚᱢᱮᱱᱴ ᱫᱟᱲᱮᱭᱟᱜᱼᱟ᱾ ᱟᱨ ᱵᱷᱤᱰᱤᱭᱳ ᱞᱟᱭᱤᱠ ᱠᱟᱜ ᱛᱟᱵᱚ ᱯᱮ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱟᱨᱦᱚᱸ ᱱᱚᱣᱟ ᱵᱟᱠᱷᱮᱬ ᱯᱩᱛᱷᱤ ᱨᱮ ᱟᱨᱦᱚᱸ ᱛᱤᱱᱟᱹᱝ ᱜᱟᱱ ᱵᱟᱠᱷᱮᱬ ᱥᱟᱨᱮᱡ ᱟᱠᱟᱱ ᱜᱮᱭᱟ, ᱚᱱᱟ ᱛᱟᱭᱚᱢ ᱛᱮᱱᱟᱜ ᱵᱷᱤᱰᱤᱭᱳ ᱨᱮᱵᱚᱱ ᱧᱮᱞᱟ᱾ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾